ᱞᱟᱹᱭᱟ ᱡᱩᱫᱤ ᱟᱵᱚ ᱥᱚᱦᱨᱟᱭᱚᱜ ᱠᱟᱱᱟ ᱵᱚᱱ, ᱥᱚᱦᱨᱟᱭ ᱟᱵᱚ ᱯᱟᱨᱟᱵᱽ ᱥᱟᱞᱟᱜ ᱛᱮ ᱟᱨᱦᱚᱸ ᱠᱟᱹᱞᱤ ᱯᱩᱡᱟᱹ ᱦᱚᱸᱵᱚ ᱥᱮᱞᱮᱫ ᱛᱚᱨᱟᱜ ᱠᱟᱱᱟ, ᱚᱱᱛᱮ ᱦᱚᱸᱵᱚ ᱫᱟᱹᱲᱮᱫᱼᱟ᱾ ᱚᱱᱠᱟᱜᱮ ᱟᱵᱚ ᱡᱟᱦᱟᱸ ᱱᱤᱛᱚᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫᱟ ᱟᱵᱚᱣᱟᱜ, ᱟᱵᱚ ᱛᱟᱞᱟᱨᱮ ᱟᱵᱚ ᱛᱮᱫ ᱛᱮᱜᱮ ᱟᱨᱦᱚᱸ ᱵᱚ ᱥᱚᱲᱚ ᱵᱚᱞᱚ ᱟᱠᱟᱫᱟ᱾ ᱚᱱᱠᱟᱜᱮ ᱡᱮᱢᱚᱱ ᱱᱚᱜᱼᱚᱭ ᱜᱚᱢᱦᱟ ᱯᱟᱨᱟᱵᱽ, ᱟᱵᱚ ᱛᱤᱱᱟᱹᱜ ᱪᱚᱝ ᱨᱚᱢᱚᱡᱽ ᱜᱚᱢᱦᱟ ᱟᱵᱚ, ᱦᱮᱸ ᱥᱮ, ᱜᱚᱢᱦᱟ ᱯᱟᱨᱟᱵᱽ ᱟᱵᱚ, ᱢᱮᱱᱠᱷᱟᱱ ᱚᱱᱟ ᱛᱟᱞᱟᱨᱮ ᱨᱟᱹᱠᱷᱤ ᱦᱮᱡ ᱟᱠᱟᱱᱟ᱾ ᱱᱚᱣᱟ ᱨᱟᱹᱠᱷᱤ ᱧᱮᱞ ᱢᱟ, ᱟᱵᱚ ᱡᱟᱦᱟᱸ ᱨᱟᱹᱠᱷᱤ ᱠᱟᱱᱟ, ᱱᱚᱣᱟ ᱫᱚ ᱢᱤᱫ ᱦᱤᱥᱟᱹᱵ ᱛᱮ ᱟᱵᱚᱣᱟᱜ ᱫᱚ ᱵᱟᱝ ᱠᱟᱱᱟ, ᱮᱠᱟᱞ ᱜᱮ ᱵᱟᱝ ᱠᱟᱱᱟ᱾ ᱱᱚᱣᱟ ᱫᱚ ᱟᱠᱚ ᱞᱮᱠᱟᱛᱮ, ᱫᱤᱠᱩ ᱪᱷᱟᱹᱛᱤᱠ ᱞᱮᱠᱟᱛᱮ ᱟᱠᱚ ᱠᱚ ᱯᱟᱨᱟᱵᱚᱜᱼᱟ ᱟᱠᱚᱣᱟᱜ ᱞᱮᱠᱟᱛᱮ, ᱵᱟᱴ ᱟᱵᱚ ᱫᱚ ᱚᱱᱟ ᱫᱚ ᱵᱟᱝ ᱟᱯᱱᱟᱨ ᱫᱚᱨᱠᱟᱨ, ᱦᱮᱸ ᱥᱮ? ᱪᱤᱠᱟᱹᱛᱮ? ᱟᱵᱚ ᱧᱮᱞ ᱢᱟ, ᱟᱵᱚᱣᱟᱜ ᱥᱮᱫᱟᱭ ᱦᱟᱯᱲᱟᱢ ᱦᱚᱸ ᱱᱚᱣᱟ ᱵᱟᱠᱚ ᱵᱮᱵᱷᱟᱨ ᱟᱹᱜᱩ ᱟᱠᱟᱫᱟ, ᱯᱷᱮᱨ ᱟᱵᱚ ᱱᱤᱭᱩ ᱡᱮᱱᱟᱨᱮᱥᱚᱱ ᱪᱮᱫᱟᱜ ᱵᱚ ᱵᱮᱵᱷᱟᱨ? ᱢᱮᱱᱠᱷᱟᱱ ᱱᱤᱛᱚᱜ ᱟᱵᱚ ᱵᱮᱵᱷᱟᱨ ᱨᱮᱱᱟᱜ ᱦᱚᱸ ᱠᱟᱨᱚᱱ ᱫᱚ ᱵᱟᱝ, ᱪᱮᱫᱟᱜ ᱵᱟᱝ ᱞᱟᱹᱠᱛᱤ ᱠᱟᱱᱟ, ᱪᱮᱫᱟᱜ ᱵᱟᱵᱚᱱ ᱵᱮᱵᱷᱟᱨᱟ? ᱚᱱᱟ ᱨᱮᱱᱟᱜ ᱱᱚᱣᱟ ᱦᱚᱸ ᱟᱵᱚ ᱛᱮᱫ ᱛᱮ ᱩᱯᱨᱩᱢ ᱵᱚ ᱫᱚᱦᱚᱭᱟ ᱡᱮ ᱟᱞᱮ ᱦᱚᱸ ᱟᱞᱮᱭᱟᱜ ᱵᱷᱮᱜᱟᱨ, ᱟᱞᱮ ᱡᱟᱦᱟᱸ ᱠᱟᱞᱪᱟᱨ, ᱟᱞᱮ ᱫᱚ ᱱᱚᱣᱟ ᱫᱚ ᱵᱟᱞᱮ ᱟᱯᱱᱟᱨ ᱮᱫᱟ, ᱟᱞᱮᱭᱟᱜ ᱫᱚ ᱱᱚᱣᱟ ᱠᱟᱞᱪᱟᱨ ᱨᱮᱫᱚ ᱱᱚᱣᱟ ᱨᱟᱹᱠᱷᱤ ᱠᱚᱫᱚ ᱵᱟᱹᱱᱩᱜ ᱠᱟᱫᱟ, ᱦᱮᱸ ᱥᱮ? ᱢᱮᱱᱠᱷᱟᱱ ᱠᱤᱪᱷᱩ ᱦᱚᱲ ᱢᱤᱢᱤᱫᱴᱮᱱ ᱢᱮᱱᱟᱜ ᱠᱚᱣᱟ ᱡᱮ ᱠᱚ ᱨᱟᱹᱠᱷᱤ, ᱦᱮᱸ ᱥᱮ? ᱨᱟᱹᱠᱷᱤ ᱫᱚ ᱞᱟᱹᱭᱟ ᱠᱚ ᱡᱮ ᱵᱟᱝᱟ, ᱟᱞᱮ ᱫᱚ ᱨᱟᱹᱠᱷᱤ ᱛᱚᱞ ᱞᱮᱠᱷᱟᱱ ᱡᱮ ᱵᱟᱝᱟ ᱱᱩᱭ ᱫᱚ ᱤᱧᱤᱡ ᱵᱚᱭᱦᱟ ᱠᱟᱱᱟ, ᱥᱮ ᱵᱟᱝᱟ ᱱᱩᱭ ᱫᱚ ᱤᱧᱤᱡ ᱢᱤᱥᱨᱟ ᱠᱟᱱᱟᱭ, ᱢᱤᱫᱴᱟᱝ ᱩᱯᱨᱩᱢ ᱵᱮᱱᱟᱜᱼᱟ, ᱫᱤᱥᱚᱢ ᱦᱚᱲᱮ ᱞᱟᱹᱭ ᱟᱠᱚ ᱠᱟᱱᱟ᱾ ᱟᱪᱪᱷᱟ, ᱡᱩᱫᱤ ᱟᱢ ᱨᱟᱹᱠᱷᱤ ᱛᱚᱞ ᱛᱮ ᱟᱢ ᱟᱢᱤᱡ ᱵᱚᱭᱦᱟ ᱥᱮ ᱢᱤᱥᱨᱟᱢ ᱩᱯᱨᱩᱢᱮᱢ ᱞᱟᱹᱭ ᱟᱠᱚ ᱠᱟᱱᱟ ᱫᱤᱥᱚᱢ ᱦᱚᱲ ᱡᱮ ᱵᱟᱝᱟ ᱱᱩᱭ ᱫᱚ ᱤᱧᱤᱡ ᱵᱚᱭᱦᱟ ᱠᱟᱱᱟ ᱨᱟᱹᱠᱷᱤ ᱛᱚᱞ ᱠᱟᱛᱮ, ᱛᱚᱵᱮ ᱟᱢ ᱫᱤᱥᱚᱢ ᱦᱚᱲ ᱚᱱᱠᱟᱢ ᱞᱟᱹᱭ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱪᱮᱫ ᱞᱮᱠᱟᱨᱮ ᱫᱤᱥᱚᱢ ᱦᱚᱲᱮᱢ ᱞᱟᱹᱭ ᱫᱟᱲᱮᱭᱟᱠᱚᱣᱟ ᱡᱮ ᱤᱧ ᱦᱚᱸ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ, ᱥᱟᱱᱛᱟᱲ ᱥᱟᱶᱛᱟ ᱨᱤᱱᱤᱡ ᱦᱚᱲ ᱠᱟᱹᱱᱟᱹᱧ ᱢᱮᱱᱛᱮ ᱪᱮᱫ ᱞᱮᱠᱟᱨᱮᱢ ᱞᱟᱹᱭ ᱟᱠᱚᱣᱟ? ᱚᱱᱠᱟ ᱜᱮ ᱡᱩᱫᱤ ᱟᱢ ᱞᱟᱹᱭ ᱥᱟᱱᱟᱭᱮᱫ ᱢᱮᱭᱟ, ᱛᱟᱦᱚᱞᱮ ᱠᱷᱟᱱ ᱟᱢ ᱫᱤᱥᱚᱢ ᱦᱚᱲ ᱪᱮᱫ ᱞᱮᱠᱟᱨᱮᱢ ᱞᱟᱹᱭ ᱟᱠᱚᱣᱟ ᱡᱮ ᱨᱟᱹᱠᱷᱤ ᱛᱚᱞ ᱛᱮ ᱡᱩᱫᱤ ᱤᱧ ᱨᱮᱱ ᱵᱚᱭᱦᱟ ᱢᱤᱥᱨᱟ ᱠᱚ ᱩᱯᱨᱩᱢᱤᱧ ᱮᱢ ᱫᱟᱲᱮᱭᱟᱠᱚ ᱠᱟᱱᱟ, ᱛᱟᱦᱚᱞᱮ ᱠᱷᱟᱱ ᱟᱢ ᱵᱟᱵᱟ ᱦᱚᱸ ᱩᱯᱨᱩᱢ ᱪᱮᱫ ᱞᱮᱠᱟᱨᱮᱢ ᱮᱢᱟ ᱠᱚᱣᱟ? ᱡᱮ ᱩᱱᱤ ᱫᱚ ᱵᱚᱦᱚᱜ ᱨᱮᱢ ᱛᱚᱞᱟᱭᱟ ᱡᱮ ᱤᱧ ᱵᱟᱵᱟ ᱠᱟᱱᱟᱭ ᱢᱮᱱᱛᱮ? ᱚᱱᱠᱟ ᱜᱮ ᱟᱢ ᱦᱚᱸ ᱡᱩᱫᱤ ᱩᱯᱨᱩᱢ ᱮᱢᱟ ᱠᱚᱣᱟᱢ, ᱦᱚᱴᱚᱜ ᱨᱮᱢ ᱛᱚᱞᱟᱭᱟ ᱡᱮ ᱵᱟᱝᱟ ᱱᱩᱭ ᱫᱚ ᱤᱧ ᱟᱭᱳ ᱠᱟᱱᱟᱭ? ᱟᱢ ᱫᱤᱥᱚᱢ ᱦᱚᱲ ᱦᱚᱸ ᱵᱟᱝ ᱞᱟᱹᱭ ᱦᱩᱭᱩᱜ ᱛᱟᱢᱟ ᱡᱮ ᱤᱧ ᱢᱤᱥᱨᱟ ᱠᱟᱱᱟᱭ, ᱥᱮ ᱟᱢ ᱫᱤᱥᱚᱢ ᱦᱚᱲ ᱦᱚᱸ ᱵᱟᱝ ᱞᱟᱹᱭ ᱦᱩᱭᱩᱜ ᱛᱟᱢᱟ ᱡᱮ ᱤᱧ ᱫᱚ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ᱾ ᱚᱴᱳᱢᱮᱴᱤᱠ ᱟᱢᱟᱜ ᱠᱟᱹᱢᱤ ᱛᱮᱜᱮ, ᱟᱢ ᱛᱮᱜᱮᱢ ᱞᱟᱹᱭᱚᱜᱼᱟ ᱡᱮ ᱵᱟᱝᱟ ᱤᱧ ᱫᱚ ᱥᱟᱶᱛᱟ ᱨᱤᱱᱤᱡ ᱦᱚᱲ ᱠᱟᱹᱱᱟᱹᱧ᱾ ᱟᱢᱟᱜ ᱚᱠᱛᱚ ᱨᱮ ᱵᱟᱦᱟ ᱵᱚᱸᱜᱟ ᱢᱮᱱᱟᱜ ᱟᱠᱟᱫᱟ, ᱟᱢᱟᱜ ᱡᱟᱦᱟᱸ ᱯᱟᱨᱟᱵᱽ ᱯᱩᱱᱟᱹᱭ ᱢᱮᱱᱟᱜ ᱟᱠᱟᱫᱟ, ᱟᱢᱟᱜ ᱡᱟᱦᱟᱸ ᱞᱟᱭᱼᱞᱟᱠᱪᱟᱨ ᱟᱹᱨᱤᱪᱟᱹᱞᱤ ᱢᱮᱱᱟᱜ ᱟᱠᱟᱫᱟ, ᱟᱢ ᱚᱱᱟ ᱯᱟᱸᱡᱟᱭ ᱢᱮ᱾ ᱚᱴᱳᱢᱮᱴᱤᱠ ᱟᱢ ᱫᱚ ᱫᱤᱥᱚᱢ ᱦᱚᱲ ᱫᱚ ᱞᱟᱹᱞᱟᱹᱭ ᱦᱚᱸ ᱵᱟᱝ ᱦᱩᱭ ᱟᱢᱟ ᱡᱮ ᱵᱟᱝ ᱤᱧ ᱥᱟᱱᱛᱟᱲ ᱥᱟᱶᱛᱟ ᱥᱮ ᱱᱚᱣᱟ ᱥᱟᱶᱛᱟ ᱨᱤᱱᱤᱡ ᱦᱚᱲ ᱠᱟᱹᱱᱟᱹᱧ᱾ ᱚᱴᱳᱢᱮᱴᱤᱠ ᱟᱢᱟᱜ ᱠᱟᱹᱢᱤ, ᱟᱢᱟᱜ ᱠᱟᱞᱪᱟᱨ, ᱟᱢ ᱛᱮᱜᱮ ᱫᱤᱥᱚᱢ ᱦᱚᱲᱮᱢ ᱞᱟᱹᱭ ᱫᱟᱲᱮᱭᱟᱠᱚᱣᱟ, ᱦᱮᱸ ᱥᱮ? ᱟᱵᱚ ᱱᱚᱣᱟ ᱨᱟᱹᱠᱷᱤ, ᱡᱟᱦᱟᱸ ᱵᱟᱹᱧ ᱢᱮᱱ ᱠᱮᱫᱟ, ᱚᱱᱮ ᱡᱮᱢᱚᱱ ᱟᱢ ᱡᱩᱫᱤ ᱞᱟᱹᱭ ᱫᱟᱲᱮᱭᱟᱜ ᱠᱷᱟᱱᱮᱢ ᱡᱮ ᱵᱟᱝᱟ ᱨᱟᱹᱠᱷᱤ ᱛᱚᱞ ᱞᱮᱠᱷᱟᱱ ᱤᱧ ᱵᱚᱭᱦᱟ ᱢᱤᱥᱨᱟ ᱦᱩᱭᱱᱟ, ᱛᱚᱵᱮ ᱫᱤᱥᱚᱢ ᱦᱚᱲ ᱞᱟᱹᱭ ᱟᱠᱚ ᱢᱮ ᱡᱮ ᱤᱧ ᱵᱟᱵᱟ ᱱᱚᱰᱮ ᱵᱚᱦᱚᱜ ᱨᱮ ᱛᱚᱞᱟᱭ ᱠᱷᱟᱱ ᱩᱱᱤ ᱫᱚ ᱤᱧ ᱵᱟᱵᱟ ᱠᱟᱱᱟᱭ, ᱡᱮ ᱦᱚᱴᱚᱜ ᱨᱮ ᱛᱚᱞᱟᱭ ᱠᱷᱟᱱ ᱩᱱᱤ ᱫᱚ ᱤᱧ ᱟᱭᱳ ᱦᱩᱭᱱᱟ᱾ ᱢᱤᱫᱴᱟᱝ ᱦᱩᱭᱱᱟ ᱠᱟᱛᱷᱟ, ᱵᱟᱝᱟ ᱥᱮ? ᱟᱵᱚ ᱧᱮᱞ ᱢᱟ, ᱟᱵᱚ ᱱᱚᱣᱟ ᱪᱮᱫᱟᱜ ᱵᱚ ᱢᱟᱱᱟᱣ ᱵᱟᱛᱟᱣᱮᱫ? ᱠᱤᱪᱷᱩ ᱟᱵᱚ ᱵᱩᱫᱽᱫᱷᱤᱡᱤᱵᱤ ᱠᱚ ᱢᱮᱱᱟᱜ ᱠᱚᱜᱮᱭᱟ, ᱢᱮᱱ ᱮᱫᱟ ᱠᱚ ᱡᱮ ᱵᱟᱝᱟ ᱨᱟᱹᱠᱷᱤ ᱫᱚ ᱟᱞᱚᱵᱚᱱ ᱵᱮᱵᱷᱟᱨ ᱢᱟ, ᱟᱞᱚᱵᱚᱱ ᱤᱭᱟᱹ ᱢᱟ᱾ ᱱᱚᱣᱟ ᱫᱚ ᱠᱟᱨᱚᱱ ᱠᱟᱱᱟ ᱜᱮ᱾ ᱪᱮᱫᱟᱜ? ᱟᱵᱚ ᱧᱮᱞ ᱢᱟ, ᱟᱵᱚ ᱢᱤᱫᱴᱟᱝ